ᱡᱚᱦᱟᱨ ᱜᱮ, ᱟᱹᱞᱤᱧ ᱜᱮ ᱱᱚᱨᱮᱱ ᱵᱟᱹᱵᱩ᱾ ᱛᱮᱦᱮᱧᱟᱜ ᱵᱷᱤᱰᱤᱭᱳ ᱨᱮ ᱡᱟᱦᱟᱸ ᱞᱤᱧ ᱥᱟᱯᱲᱟᱣ ᱟᱠᱟᱫᱼᱟ, ᱚᱱᱟ ᱫᱚ ᱦᱩᱭᱩᱜ ᱠᱟᱱᱟ ᱟᱵᱚ ᱪᱤᱠᱤᱛᱮ ᱪᱮᱫ ᱞᱮᱠᱟᱨᱮ ᱵᱤᱱᱤᱰ ᱵᱚᱱ ᱮᱢ ᱫᱟᱲᱮᱭᱟᱜᱼᱟ, ᱦᱳᱭ ᱥᱮ᱾ ᱛᱚ ᱚᱱᱟ ᱤᱫᱤ ᱠᱟᱛᱮ ᱡᱟᱹᱥᱛᱤ ᱵᱟᱲᱟᱭ ᱞᱟᱹᱜᱤᱫ ᱠᱷᱟᱱ ᱟᱹᱞᱤᱧᱟᱜ ᱪᱮᱱᱮᱞ ᱦᱚᱸ ᱠᱟᱹᱴᱤᱡ ᱥᱟᱵᱥᱠᱨᱟᱭᱤᱵ ᱧᱚᱜ ᱛᱟᱵᱚᱱ ᱯᱮ, ᱥᱟᱶᱛᱮ ᱜᱷᱟᱱᱴᱤ ᱪᱤᱱᱦᱟᱹ ᱦᱚᱸ ᱴᱷᱮᱝ ᱧᱚᱜ ᱛᱚᱨᱟᱭ ᱛᱟᱵᱚᱱ ᱯᱮ, ᱮᱱᱠᱷᱟᱱ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜᱼᱟ᱾ ᱛᱚ ᱧᱮᱞ ᱞᱮᱜᱮ ᱵᱚ ᱛᱮᱦᱮᱧᱟᱜ ᱵᱷᱤᱰᱤᱭᱳ ᱨᱮ ᱪᱮᱫ ᱞᱮᱠᱟ ᱟᱨ ᱚᱠᱚᱭ ᱠᱚ ᱥᱟᱶ ᱥᱟᱹᱜᱟᱹᱭ ᱵᱚ ᱫᱚᱦᱚ ᱞᱮᱠᱷᱟᱱ ᱟᱵᱚ ᱵᱚ ᱮᱢ ᱫᱟᱲᱮᱭᱟᱜᱼᱟ ᱵᱤᱱᱤᱰ, ᱦᱳᱭ ᱥᱮ᱾ ᱛᱚ ᱱᱚᱣᱟ ᱫᱚ ᱥᱟᱱᱛᱟᱲᱤ ᱮᱠᱟᱰᱮᱢᱤ ᱳᱰᱤᱥᱟ ᱯᱟᱦᱴᱟ ᱠᱷᱚᱱ ᱥᱟᱯᱲᱟᱣ ᱟᱠᱟᱱᱟ᱾ ᱱᱚᱣᱟ ᱫᱚ ᱯᱩᱨᱟᱹ ᱚᱯᱷᱞᱟᱭᱤᱱ ᱛᱮᱜᱮ ᱦᱩᱭᱩᱜ ᱠᱟᱱᱟ, ᱚᱱᱞᱟᱭᱤᱱ ᱛᱮᱫᱚ ᱵᱟᱝ ᱜᱮ᱾ ᱚᱱᱟ ᱠᱷᱟᱹᱛᱤᱨ ᱛᱮ ᱟᱵᱚ ᱮᱠᱟᱰᱮᱢᱤ ᱥᱟᱶ ᱟᱨ ᱵᱟᱝ ᱚᱠᱟ ᱠᱚᱨᱮ ᱥᱮᱱᱴᱟᱨ ᱦᱩᱭᱩᱜ ᱠᱟᱱᱟ, ᱩᱱᱠᱩ ᱠᱚ ᱥᱟᱶ ᱥᱟᱹᱜᱟᱹᱭ ᱡᱚᱲᱟᱣ ᱛᱮ ᱦᱩᱭ ᱟᱵᱚᱱᱟ, ᱦᱳᱭ ᱥᱮ᱾ ᱱᱚᱣᱟ ᱵᱤᱱᱤᱰ ᱮᱢ ᱞᱟᱹᱜᱤᱫ ᱠᱷᱟᱡ ᱛᱮᱫᱚ ᱱᱤᱛ ᱫᱷᱟᱹᱵᱤᱡ ᱛᱮ ᱟᱵᱚ ᱯᱩᱱᱭᱟᱹ ᱰᱤᱥᱴᱤᱠ ᱨᱮᱜᱮ ᱪᱟᱹᱞᱩ ᱟᱠᱟᱱᱟ, ᱦᱳᱭ ᱥᱮ᱾ ᱛᱚ ᱢᱮᱱᱞᱤ ᱦᱩᱭᱩᱜ ᱠᱟᱱᱟ ᱟᱵᱚ ᱢᱚᱭᱩᱨᱵᱷᱚᱸᱡᱽ, ᱥᱟᱶᱛᱮ ᱠᱮᱣᱚᱱᱡᱷᱚᱨ, ᱵᱟᱞᱮᱥᱚᱨ ᱟᱨ ᱠᱳᱨᱟᱯᱩᱴ ᱨᱮ ᱦᱩᱭᱩᱜ ᱠᱟᱱᱟ, ᱦᱳᱭ ᱥᱮ᱾ ᱟᱨ ᱟᱵᱚ ᱡᱟᱹᱥᱛᱤ ᱫᱚ ᱟᱵᱚ ᱢᱚᱭᱩᱨᱵᱷᱚᱸᱡᱽ ᱨᱮᱜᱮ ᱦᱩᱭᱩᱜ ᱠᱟᱱᱟ, 40-50ᱴᱤ ᱡᱟᱭᱜᱟ ᱨᱮ ᱦᱩᱭᱩᱜ ᱠᱟᱱᱟ᱾ ᱛᱚ ᱪᱮᱫ ᱞᱮᱠᱟ ᱵᱚ ᱮᱢᱟ ᱚᱱᱟ ᱵᱤᱱᱤᱰ, ᱛᱚ ᱚᱠᱟ ᱠᱚᱨᱮ ᱟᱨ ᱚᱠᱚᱭ ᱠᱚ ᱥᱟᱶ ᱥᱟᱹᱜᱟᱹᱭ ᱵᱚ ᱫᱚᱦᱚᱭᱟ? ᱛᱚ ᱠᱟᱹᱴᱤᱡ ᱮᱠᱟᱰᱮᱢᱤ ᱯᱟᱦᱴᱟ ᱠᱷᱚᱱ ᱢᱤᱫᱴᱤᱡ ᱟᱹᱞᱤᱧ ᱴᱷᱮᱱ ᱱᱳᱴᱤᱯᱷᱤᱠᱮᱥᱚᱱ ᱥᱮᱴᱮᱨ ᱟᱠᱟᱱᱟ, ᱚᱱᱟ ᱠᱟᱹᱴᱤᱡ ᱵᱚ ᱧᱮᱞ ᱧᱚᱜᱟ, ᱦᱳᱭ ᱥᱮ᱾ ᱛᱚ ᱚᱱᱟ ᱱᱳᱴᱤᱯᱷᱤᱠᱮᱥᱚᱱ ᱨᱮ ᱚᱞ ᱟᱠᱟᱱᱟ ᱥᱟᱱᱛᱟᱲᱤ ᱮᱠᱟᱰᱮᱢᱤ ᱳᱰᱤᱥᱟ, ᱟᱨ ᱱᱚᱣᱟ ᱨᱮᱱᱟᱜ ᱦᱮᱰ ᱚᱯᱷᱤᱥ ᱦᱩᱭᱩᱜ ᱠᱟᱱᱟ ᱪᱚᱱᱫᱚᱱᱯᱩᱨ, ᱟᱨ ᱞᱟᱭᱥᱮᱱᱥ ᱚᱯᱷᱤᱥ ᱦᱩᱭᱩᱜ ᱠᱟᱱᱟ ᱵᱟᱨᱤᱯᱟᱫᱟ, ᱦᱮᱸ ᱥᱮ᱾ ᱟᱨ ᱚᱱᱟᱨᱮ ᱚᱞ ᱟᱠᱟᱱᱟ ᱚᱞᱪᱤᱠᱤᱛᱮ ᱵᱤᱱᱤᱰ, ᱚᱞᱪᱤᱠᱤᱛᱮ ᱵᱤᱱᱤᱰ ᱮᱢ ᱞᱟᱹᱜᱤᱫ ᱧᱩᱛᱩᱢ ᱚᱞ ᱪᱟᱹᱞᱩ ᱟᱠᱟᱱᱟ, ᱦᱮᱸ ᱥᱮ᱾ ᱛᱚ ᱥᱟᱱᱟᱢ ᱠᱚᱜᱮ ᱱᱮᱦᱚᱨ, ᱱᱚᱣᱟ ᱧᱮᱛᱮᱞ ᱥᱟᱠᱟᱢ ᱛᱮᱞᱮ ᱵᱟᱲᱟᱭ ᱦᱚᱪᱚᱭᱮᱫ ᱯᱮᱭᱟ, ᱥᱟᱱᱛᱟᱲᱤ ᱮᱠᱟᱰᱮᱢᱤ ᱳᱰᱤᱥᱟ ᱯᱟᱦᱴᱟ ᱠᱷᱚᱱ ᱥᱮᱨᱢᱟᱠᱤᱭᱟᱹ ᱵᱤᱱᱤᱰ 2018 ᱫᱚ ᱥᱟᱯᱲᱟᱣ ᱟᱠᱟᱱᱟ, ᱦᱮᱸ ᱥᱮ᱾ ᱚᱠᱚᱭ ᱵᱤᱱᱤᱰᱤᱭᱟᱹ ᱠᱚ ᱵᱤᱱᱤᱰ ᱮᱢ ᱥᱟᱱᱟᱭᱮᱫ ᱯᱮᱭᱟ, ᱮᱱᱠᱷᱟᱱ ᱟᱯᱮ ᱥᱩᱨ ᱨᱮ ᱢᱮᱱᱟᱜ ᱵᱤᱱᱤᱰ ᱴᱷᱟᱶ ᱛᱮ ᱪᱟᱞᱟᱣ ᱠᱟᱛᱮ ᱵᱤᱱᱤᱰ ᱟᱨᱫᱟᱥ ᱥᱟᱠᱟᱢ ᱟᱨ ᱵᱟᱝ ᱯᱷᱚᱨᱢ ᱧᱟᱢᱚᱜ ᱠᱟᱱᱟ, ᱚᱱᱟ ᱟᱹᱜᱩ ᱠᱟᱛᱮ ᱚᱞ ᱯᱮᱨᱮᱡ ᱠᱟᱛᱮ ᱟᱨ ᱪᱟᱱᱟᱪ ᱤᱫᱤ ᱠᱟᱛᱮ ᱞᱟᱹᱠᱛᱤ ᱡᱟᱹᱱᱤᱡ ᱜᱚᱱᱚᱝ ᱥᱟᱶᱛᱮ ᱚᱸᱰᱮ ᱜᱮᱵᱚ ᱟᱫᱮᱨ ᱦᱚᱴᱚ ᱠᱟᱜᱼᱟ, ᱦᱮᱸ ᱥᱮ᱾ ᱛᱚ ᱚᱱᱟ ᱟᱨᱫᱟᱥ ᱥᱟᱠᱟᱢ ᱯᱮᱨᱮᱡ ᱨᱮᱱᱟᱜ ᱢᱩᱪᱟᱹᱫ ᱢᱟᱦᱟ ᱦᱩᱭᱩᱜ ᱠᱟᱱᱟ 30 ᱮᱯᱨᱤᱞ 2018, ᱟᱨ ᱵᱤᱱᱤᱰ ᱢᱟᱦᱟ ᱦᱩᱭᱩᱜ ᱠᱟᱱᱟ 4 ᱡᱩᱱ 2018, ᱦᱮᱸ ᱥᱮ᱾ ᱟᱨ ᱚᱠᱟ ᱚᱠᱟ ᱥᱴᱮᱱᱰᱟᱨᱰ ᱨᱮᱵᱚ ᱮᱢ ᱫᱟᱲᱮᱭᱟᱜᱼᱟ? V ᱟᱨ V2I, class 10, ᱥᱟᱶᱛᱮ +2, +3, ᱥᱟᱶᱛᱮ PG, ᱦᱮᱸ ᱥᱮ᱾ ᱤᱱᱟᱹᱜ ᱥᱴᱮᱱᱰᱟᱨᱰ ᱠᱚᱨᱮ ᱵᱚ ᱮᱢ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱞᱟᱛᱟᱨ ᱨᱮ ᱮᱢ ᱠᱟᱜᱼᱟᱭ ᱥᱟᱹᱜᱟᱹᱭ ᱫᱚᱦᱚ ᱞᱟᱹᱜᱤᱫ, ᱱᱚᱜᱼᱚᱱᱟ ᱱᱚᱢᱵᱚᱨ ᱠᱚᱛᱮ ᱵᱚ ᱯᱷᱳᱱ ᱞᱮᱠᱷᱟᱱ ᱡᱟᱹᱥᱛᱤ ᱠᱟᱛᱷᱟ ᱵᱚ ᱵᱟᱲᱟᱭ ᱫᱟᱲᱮᱭᱟᱜᱼᱟ᱾ ᱛᱚ ᱟᱨ ᱢᱤᱫᱴᱤᱡ ᱛᱟᱦᱮᱱᱟ ᱯᱷᱚᱨᱢ᱾ ᱯᱷᱚᱨᱢ ᱪᱮᱫ ᱞᱮᱠᱟᱱᱟ? ᱛᱚ ᱧᱮᱞ ᱧᱚᱜᱟ ᱯᱷᱚᱨᱢ ᱪᱮᱫ ᱞᱮᱠᱟᱱᱟᱜ ᱟᱹᱞᱤᱧ ᱴᱷᱮᱱ ᱦᱮᱱᱟᱜᱼᱟ, ᱯᱷᱳᱴᱳ ᱫᱚᱦᱚ ᱠᱟᱜᱼᱟ ᱞᱤᱧ᱾ ᱧᱮᱞ ᱛᱟᱵᱚᱱ ᱯᱮ, ᱯᱷᱚᱨᱢ ᱫᱚ ᱦᱩᱭᱩᱜ ᱠᱟᱱᱟ ᱱᱚᱜᱼᱚ ᱱᱚᱝᱠᱟ, ᱱᱚᱜᱼᱚ ᱱᱚᱝᱠᱟᱱᱟᱜ ᱧᱮᱞᱚᱜᱼᱟ᱾ ᱪᱮᱛᱟᱱ ᱨᱮ ᱚᱞ ᱠᱟᱱᱟ ᱵᱤᱱᱤᱰ ᱟᱨᱫᱟᱥ ᱥᱟᱠᱟᱢ᱾ ᱱᱚᱣᱟ ᱵᱮᱥ ᱪᱮᱦᱨᱟ, ᱪᱮᱫ ᱪᱮᱫ ᱠᱚ ᱦᱩᱭ ᱠᱟᱜᱼᱟ, ᱚᱱᱟ ᱠᱚ ᱵᱮᱥ ᱪᱮᱦᱨᱟ ᱯᱮᱨᱮᱡ ᱠᱟᱛᱮ ᱚᱱᱟ ᱤᱭᱟᱹ ᱨᱮᱜᱮ ᱵᱚ ᱟᱫᱮᱨ ᱦᱚᱴᱚ ᱠᱟᱜᱼᱟ, ᱦᱳᱭ ᱥᱮ᱾ ᱛᱚ ᱱᱤᱱᱟᱹᱜ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱪᱮᱫ ᱞᱮᱠᱟ ᱯᱮ ᱧᱮᱞ ᱠᱮᱫ ᱛᱟᱵᱚᱱᱟ, ᱠᱚᱢᱮᱱᱴ ᱨᱮ ᱚᱞ ᱛᱟᱵᱚᱱ ᱯᱮ᱾ ᱟᱨ ᱡᱟᱹᱥᱛᱤ ᱠᱟᱛᱷᱟ ᱵᱟᱲᱟᱭ ᱞᱟᱹᱜᱤᱫ ᱠᱷᱟᱡ ᱟᱨ ᱦᱳᱣᱟᱴᱥᱮᱯ ᱠᱚᱛᱮ ᱪᱮᱴᱤᱝ ᱛᱟᱵᱚᱱ ᱯᱮ, ᱦᱳᱭ ᱥᱮ᱾ ᱛᱚ ᱱᱚᱢᱵᱚᱨ ᱱᱟᱦᱟᱜ ᱞᱤᱧ ᱮᱢ ᱠᱟᱜᱼᱟ ᱚᱱᱟ ᱤᱭᱟᱹ ᱨᱮ, ᱰᱮᱥᱠᱨᱤᱯᱥᱚᱱ ᱨᱮ, ᱚᱸᱰᱮ ᱠᱷᱚᱡ ᱦᱳᱣᱟᱴᱥᱮᱯ ᱠᱚᱛᱮ ᱞᱟᱹᱭ ᱛᱟᱵᱚᱱ ᱯᱮ᱾